ᱦᱩᱰᱤᱧ ᱜᱤᱫᱽᱨᱟᱹ ᱠᱚ ᱵᱟᱹᱞᱤ ᱨᱮᱭᱟᱜ ᱥᱮ ᱜᱤᱛᱤᱞ ᱨᱮᱭᱟᱜ ᱚᱲᱟᱜ ᱠᱚ ᱵᱮᱱᱟᱣᱟ, ᱚᱲᱟᱜ ᱠᱚ ᱵᱮᱱᱟᱣᱟ, ᱠᱷᱟᱯᱨᱟ ᱨᱮᱱᱟᱜ ᱫᱟᱠᱟ ᱠᱚ ᱩᱱᱠᱩ ᱠᱚ ᱪᱚᱸᱫᱟᱭᱟ, ᱯᱮᱲᱟ ᱠᱚ ᱦᱮᱡ ᱞᱮᱱᱠᱷᱟᱱ ᱡᱤᱞ ᱠᱚ ᱩᱛᱩᱭᱟ, ᱟᱫᱚ ᱡᱚᱦᱟᱨ ᱠᱚᱣᱟ ᱠᱚ, ᱞᱚᱴᱟ ᱫᱟᱜ ᱠᱚ ᱤᱭᱟᱹ ᱟᱠᱚᱣᱟ, ᱥᱟᱢᱟᱝ ᱟᱠᱚᱣᱟ᱾ ᱤᱧᱟᱹᱜ ᱥᱟᱛᱟᱢ ᱫᱚ ᱦᱩᱭᱩᱜ ᱠᱟᱱᱟ Santali Traditional Drama, a Reflection of Tribal Life and Culture. ᱢᱟᱱᱮ ᱥᱟᱱᱛᱟᱲᱤ ᱥᱮᱨᱣᱟ ᱨᱮᱱᱟᱜ ᱜᱟᱭᱟᱱ ᱨᱮ ᱟᱹᱫᱤᱵᱟᱹᱥᱤ ᱡᱤᱭᱚᱱ ᱟᱨ ᱞᱟᱠᱪᱟᱨ ᱨᱮᱭᱟᱜ ᱪᱤᱛᱟᱹᱨ᱾ ᱛᱚ ᱜᱟᱭᱟᱱ ᱫᱚ ᱚᱞ ᱜᱟᱭᱟᱱ ᱞᱮᱠᱟ ᱛᱮᱫᱚ ᱡᱚᱛᱚ ᱠᱚ ᱵᱟᱲᱟᱭᱟ ᱡᱮ ᱯᱚᱱᱰᱤᱛ ᱨᱚᱜᱷᱩᱱᱟᱛᱷ ᱢᱩᱨᱢᱩ 1942 ᱥᱟᱞ ᱨᱮ ᱚᱞ ᱟᱠᱟᱫᱟᱭ᱾ ᱚᱱᱟ ᱠᱚ ᱢᱮᱱᱠᱷᱟᱱ ᱪᱮᱫ ᱚᱱᱟ ᱞᱟᱦᱟ ᱛᱮ ᱜᱟᱭᱟᱱ ᱵᱟᱝ ᱛᱟᱦᱮᱸ ᱞᱮᱱᱟ? ᱜᱟᱭᱟᱱ ᱫᱚ ᱛᱟᱦᱮᱸ ᱞᱮᱱᱟ᱾ ᱚᱱᱟ ᱞᱟᱦᱟ ᱛᱮᱦᱚᱸ ᱟᱹᱰᱤ ᱜᱟᱱ ᱜᱟᱭᱟᱱ ᱯᱟᱴᱷᱚᱠ ᱜᱮ ᱦᱚᱭᱛᱳ ᱚᱞ ᱫᱚ ᱵᱟᱝ ᱛᱟᱦᱮᱸ ᱞᱮᱱᱟ, ᱜᱟᱭᱟᱱ ᱛᱟᱦᱮᱸ ᱠᱚ ᱟᱹᱛᱩ ᱚᱲᱟᱜ ᱨᱮ᱾ ᱢᱮᱱᱠᱷᱟᱱ ᱡᱟᱦᱟᱸ ᱞᱮᱠᱟ ᱱᱚᱣᱟ ᱵᱟᱲᱟᱭ ᱞᱟᱹᱜᱤᱫ ᱫᱚ ᱞᱟᱦᱟ ᱥᱮᱫ ᱪᱟᱞᱟᱜ ᱦᱩᱭᱩᱜᱼᱟ᱾ ᱟᱵᱚ ᱢᱟᱹᱱᱢᱤ ᱥᱤᱨᱡᱚᱱ ᱨᱮᱭᱟᱜ ᱠᱟᱛᱷᱟ ᱠᱟᱹᱡ ᱵᱟᱰᱟᱭ ᱦᱩᱭᱩᱜᱼᱟ᱾ ᱡᱮ ᱢᱟᱹᱱᱢᱤ ᱥᱤᱨᱡᱚᱱ ᱫᱚ ᱮᱠᱞᱟ ᱠᱚ ᱥᱤᱨᱡᱚᱱ ᱟᱠᱟᱱᱟ, ᱢᱟᱹᱱᱢᱤ ᱥᱟᱶᱛᱮ ᱫᱟᱨᱮ, ᱱᱟᱹᱲᱤ, ᱵᱤᱨ, ᱵᱩᱨᱩ, ᱦᱟᱥᱟ ᱯᱚᱥᱟ, ᱱᱟᱹᱭ, ᱜᱟᱰᱟ, ᱟᱭᱢᱟ ᱞᱮᱠᱟᱱ ᱡᱤᱱᱤᱥ᱾ ᱛᱟᱦᱚᱞᱮ ᱥᱮᱨᱢᱟ ᱨᱮ ᱤᱯᱤᱞ ᱮᱸᱜᱮᱞ ᱮᱢᱟᱱ ᱠᱚ ᱥᱤᱨᱡᱚᱱ᱾ ᱩᱱᱠᱩᱣᱟᱜ ᱠᱟᱛᱷᱟ ᱚᱠᱚᱭ ᱵᱟᱭ, ᱩᱱᱠᱩᱣᱟᱜ ᱠᱟᱛᱷᱟ ᱨᱮᱱᱟᱜ ᱮᱢᱚᱱ ᱥᱟᱹᱨᱤ ᱦᱚᱸ ᱵᱟᱲᱟᱭ ᱞᱟᱹᱠᱛᱤ ᱠᱟᱱᱟ ᱡᱮ ᱩᱱᱠᱩ ᱪᱤᱠᱟ ᱠᱚ, ᱛᱤᱥ ᱠᱷᱚᱱ ᱠᱚ ᱮᱦᱚᱵ, ᱚᱠᱟ ᱠᱷᱚᱱ ᱠᱚ ᱡᱟᱱᱟᱢ᱾ ᱛᱚ ᱚᱱᱠᱟᱜᱮ ᱱᱚᱣᱟ ᱜᱟᱭᱟᱱ ᱨᱮᱱᱟᱜ ᱦᱚᱸ ᱢᱤᱫᱴᱮᱡ ᱠᱟᱹᱦᱱᱤ ᱢᱮᱱᱟᱜᱼᱟ᱾ ᱟᱵᱚ ᱫᱚ ᱟᱹᱫᱤᱵᱟᱹᱥᱤ ᱠᱟᱱᱟ ᱵᱚᱱ᱾ ᱟᱹᱫᱤᱵᱟᱹᱥᱤ ᱫᱚ ᱵᱤᱨ ᱵᱩᱨᱩ ᱥᱟᱞᱟᱜ ᱡᱚᱯᱲᱟᱣ ᱢᱮᱱᱟᱜ ᱵᱚᱱᱟ᱾ ᱟᱵᱚ ᱫᱚ ᱡᱟᱦᱟᱸ ᱫᱚ ᱚᱲᱟᱜ ᱟᱹᱛᱩ ᱚᱲᱟᱜ ᱵᱚ ᱵᱮᱱᱟᱣ ᱟᱠᱟᱫ, ᱚᱱᱟ ᱢᱟᱜ ᱯᱷᱟᱫᱟ ᱠᱟᱛᱮ ᱟᱹᱛᱩ ᱚᱲᱟᱜ ᱵᱚ ᱵᱮᱱᱟᱣ ᱠᱮᱜᱼᱟ᱾ ᱟᱹᱛᱩ ᱚᱲᱟᱜ ᱨᱮ ᱵᱮᱱᱟᱣ ᱠᱟᱛᱮ ᱪᱟᱥᱵᱟᱥ ᱠᱮᱜᱼᱟ ᱵᱚ, ᱱᱟᱱᱟ ᱦᱩᱱᱟᱹᱨ ᱵᱚ ᱠᱟᱹᱢᱤ ᱠᱮᱜᱼᱟ᱾ ᱚᱱᱟ ᱟᱵᱚ ᱥᱟᱞᱟᱜ ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱠᱚᱜᱮ ᱢᱟᱲᱟᱝ ᱫᱚᱠᱚ ᱞᱟᱹᱭ ᱛᱟᱦᱮᱸᱫ᱾ ᱞᱟᱹᱭ ᱛᱟᱦᱮᱸᱫ ᱠᱚ, ᱵᱚᱞᱮ, ᱡᱩᱫᱤ ᱡᱟᱦᱟᱸᱭ ᱥᱮᱸᱫᱽᱨᱟ ᱪᱟᱞᱟᱣ ᱠᱟᱱᱟᱭ, ᱮᱱᱠᱷᱟᱱ ᱠᱚ ᱞᱟᱹᱭ ᱛᱟᱦᱮᱸᱫ, "ᱵᱟᱝᱟ, ᱱᱚᱝᱠᱟᱧ ᱥᱮᱸᱫᱽᱨᱟ ᱠᱮᱫᱟ, ᱦᱟᱱᱠᱟᱧ ᱥᱮᱸᱫᱽᱨᱟ ᱠᱮᱫᱮᱭᱟ", ᱚᱱᱟ ᱛᱩᱭᱩ ᱨᱮᱭᱟᱜ ᱮᱠᱥᱮᱱ ᱠᱚᱠᱚ ᱞᱟᱹᱭᱟ᱾ ᱚᱱᱟ ᱮᱠᱥᱮᱱ ᱠᱷᱚᱱ ᱜᱮ, ᱚᱱᱟ ᱠᱷᱚᱱ ᱜᱮ ᱜᱟᱭᱟᱱ ᱫᱚ ᱮᱦᱚᱵ ᱟᱠᱟᱱᱟ᱾ ᱡᱩᱫᱤ ᱥᱚᱝᱥᱠᱨᱤᱛ ᱛᱮᱠᱚ ᱢᱮᱱ, ᱥᱚᱝᱥᱠᱨᱤᱛ ᱨᱮᱱ ᱚᱱᱚᱞᱤᱭᱟᱹ ᱠᱚ ᱞᱟᱹᱭ ᱠᱟᱜᱼᱟ ᱡᱮ ᱱᱟᱴᱚᱠ ᱫᱚ ᱱᱟᱴ ᱫᱷᱟᱛᱩ ᱠᱷᱚᱱ ᱵᱮᱱᱟᱣ ᱟᱠᱟᱱᱟ᱾ ᱫᱷᱟᱛᱩ, ᱱᱟᱴ ᱢᱟᱱᱮ ᱵᱟᱡᱽᱱᱟ, ᱮᱱᱮᱡ ᱥᱮᱨᱮᱧ᱾ ᱟᱫᱷᱮ ᱠᱚᱫᱚ ᱠᱚ ᱞᱟᱹᱭᱟ ᱱᱚᱣᱟ ᱫᱚ ᱵᱮᱫ ᱠᱷᱚᱱ ᱡᱟᱱᱟᱢ ᱟᱠᱟᱱᱟ᱾ ᱠᱤᱱᱛᱩ ᱵᱮᱫ ᱫᱚ 1400 ᱤᱥᱣᱤ ᱞᱟᱦᱟ ᱠᱷᱚᱱ, 1400 ᱤᱥᱣᱤ ᱨᱮ ᱚᱞ ᱟᱠᱟᱱᱟ᱾ ᱠᱤᱱᱛᱩ ᱟᱵᱚ ᱟᱹᱫᱤᱵᱟᱹᱥᱤ ᱫᱚ ᱱᱚᱣᱟ ᱞᱟᱦᱟ ᱠᱷᱚᱱ ᱜᱮ ᱢᱮᱱᱟᱜᱼᱟ᱾ ᱪᱮᱫ ᱩᱱ ᱡᱚᱠᱷᱚᱱ ᱫᱚ ᱵᱟᱝ, ᱜᱮᱭᱟᱱ ᱵᱟᱝ ᱛᱟᱦᱮᱸ ᱠᱟᱱᱟ᱾ ᱮᱱᱠᱷᱟᱱ ᱱᱚᱣᱟ ᱫᱚ ᱢᱮᱱ ᱦᱩᱭᱩᱜᱼᱟ ᱡᱮ ᱱᱚᱜᱼᱚᱭ ᱡᱮ ᱟᱵᱚ ᱵᱚ ᱡᱟᱱᱟᱢ ᱟᱠᱟᱱᱟ ᱯᱤᱞᱪᱩ ᱦᱟᱲᱟᱢ ᱯᱤᱞᱪᱩ ᱨᱤᱱ, ᱢᱟᱱᱮ ᱥᱟᱛᱚᱠ ᱨᱤᱱ ᱯᱚᱝᱯᱚᱝᱲᱟ ᱠᱟᱱᱟ ᱵᱚ᱾ ᱩᱱᱠᱩ ᱡᱮ ᱠᱚ ᱦᱟᱨᱟ ᱡᱩᱣᱟᱹᱱ ᱮᱱᱟ, ᱩᱱᱠᱩ ᱡᱮ ᱯᱤᱞᱪᱩ ᱦᱟᱲᱟᱢ ᱡᱮ ᱠᱷᱟᱸᱰᱮᱨᱟᱭ ᱵᱩᱨᱩ ᱛᱮ ᱥᱟᱛᱚᱠ ᱵᱟᱲᱟᱭ ᱤᱫᱤ ᱞᱮᱫ ᱠᱚᱣᱟ, ᱟᱨ ᱯᱤᱞᱪᱩ ᱵᱩᱲᱦᱤ ᱟᱡ ᱨᱮᱱ ᱦᱚᱯᱚᱱ ᱮᱨᱟ ᱥᱩᱠᱩᱡ ᱵᱤᱨ ᱛᱮ ᱤᱫᱤ ᱞᱮᱫ ᱠᱚᱣᱟ, ᱡᱟᱦᱟᱸ ᱪᱟᱯᱟᱠᱤᱭᱟᱹ ᱫᱟᱨᱮ ᱵᱩᱴᱟᱹ ᱨᱮᱠᱚ ᱧᱟᱯᱟᱢ ᱮᱱᱟ, ᱚᱸᱰᱮ ᱡᱮ ᱡᱩᱣᱟᱹᱱ ᱠᱚᱲᱟ ᱠᱩᱲᱤ ᱠᱚ ᱮᱱᱮᱡ ᱠᱮᱜᱼᱟ, ᱠᱷᱮᱞ ᱠᱮᱜᱼᱟ ᱠᱚ, ᱠᱷᱮᱞᱰᱩ ᱠᱮᱜᱼᱟ ᱠᱚ, ᱚᱱᱟ ᱦᱚᱸ ᱢᱤᱫᱴᱮᱱ ᱜᱟᱭᱟᱱ ᱞᱮᱠᱟ ᱜᱮ ᱢᱚᱱᱮᱜ ᱠᱟᱱᱟ᱾ ᱛᱚ ᱚᱱᱠᱟ ᱢᱮᱱ ᱜᱟᱱᱚᱜᱼᱟ ᱡᱮ ᱜᱟᱭᱟᱱ ᱫᱚ ᱚᱸᱰᱮ ᱠᱷᱚᱱ ᱮᱦᱚᱵ ᱟᱠᱟᱱᱟ᱾ ᱟᱨ ᱡᱟᱦᱟᱸ ᱛᱤᱱᱟᱹᱜ ᱜᱮ ᱟᱵᱚ ᱱᱚᱜᱼᱚᱭ ᱥᱮᱨᱣᱟ ᱞᱮᱠᱟᱛᱮ ᱢᱮᱱᱟᱜᱼᱟ ᱥᱮᱸᱫᱽᱨᱟ, ᱡᱟᱦᱟᱸ ᱵᱟᱹᱭᱥᱟᱹᱠᱷ ᱵᱚᱸᱜᱟ ᱪᱟᱹᱛ ᱵᱚᱸᱜᱟ ᱵᱚ ᱥᱮᱸᱫᱽᱨᱟᱭᱮᱫᱼᱟ, ᱥᱮᱸᱫᱽᱨᱟ ᱵᱚᱸᱜᱟ ᱧᱩᱛᱩᱢ ᱛᱮ ᱡᱟᱦᱟᱸ ᱵᱚ ᱥᱮᱸᱫᱽᱨᱟ ᱦᱩᱭᱩᱜ ᱠᱟᱱᱟ, ᱡᱟᱦᱟᱸ ᱥᱩᱛᱟᱹᱱ ᱴᱟᱺᱰᱤ ᱠᱚ ᱢᱮᱛᱟᱜ ᱠᱟᱱᱟ, ᱥᱩᱛᱟᱹᱱ ᱴᱟᱺᱰᱤ ᱫᱚ ᱢᱤᱫᱴᱮᱱ ᱡᱟᱦᱟᱸ ᱞᱚ ᱵᱤᱨ ᱦᱩᱭᱩᱜ ᱠᱟᱱᱟ, ᱚᱱᱟ ᱥᱟᱶᱛᱮ ᱧᱤᱫᱟᱹ ᱫᱚ, ᱧᱤᱫᱟᱹ ᱟᱸᱜᱟ ᱞᱟᱹᱜᱤᱫ ᱫᱚ ᱥᱤᱝᱨᱟᱹᱭ ᱦᱩᱭᱩᱜᱼᱟ, ᱧᱤᱫᱟᱹ ᱥᱤᱝᱨᱟᱹᱭ᱾ ᱧᱤᱫᱟᱹ ᱥᱤᱝᱨᱟᱹᱭ ᱫᱚ ᱟᱹᱰᱤ ᱞᱮᱠᱟᱱ ᱠᱟᱛᱷᱟ ᱠᱚ ᱢᱮᱱᱟᱜᱼᱟ, ᱟᱫᱚ ᱵᱟᱛᱚᱞ ᱵᱟᱛᱚᱞ ᱠᱟᱛᱷᱟ ᱠᱟᱱᱟ, ᱚᱱᱟ ᱫᱚ ᱮᱠᱷᱮᱱ ᱠᱚᱲᱟ ᱠᱚ ᱛᱟᱦᱮᱱᱟ, ᱢᱟᱲᱟᱝ ᱥᱠᱩᱞ ᱠᱚᱞᱮᱡᱽ ᱫᱚ ᱵᱟᱝ ᱛᱟᱦᱮᱸ ᱛᱚ, ᱚᱸᱰᱮ ᱦᱚᱸ ᱟᱹᱰᱤ ᱥᱤᱠᱷᱤᱛ ᱥᱤᱠᱷᱤᱛ ᱠᱟᱛᱷᱟ ᱠᱚ ᱢᱮᱱ ᱛᱟᱦᱮᱸᱫ᱾ ᱢᱤᱫᱴᱮᱱ ᱠᱚᱲᱟ ᱜᱮ ᱚᱸᱰᱮ ᱫᱚ ᱠᱩᱲᱤ ᱠᱟᱭ, ᱠᱩᱲᱤ ᱠᱟᱛᱮ ᱩᱱᱤ ᱫᱚ ᱟᱹᱰᱤ ᱪᱮᱦᱨᱟ ᱠᱩᱲᱤ ᱞᱮᱠᱟ ᱜᱮ ᱨᱟᱜ ᱜᱮ ᱨᱚᱲᱟᱭ, ᱠᱩᱲᱤ ᱞᱮᱠᱟ ᱜᱮ ᱞᱟᱸᱫᱟᱭᱟᱭ, ᱠᱩᱲᱤ ᱞᱮᱠᱟ ᱜᱮ ᱦᱤᱞᱟᱹᱜᱼᱟᱭ, ᱫᱩᱞᱟᱹᱲ ᱠᱚ ᱛᱚᱞ ᱠᱟᱛᱮ᱾ ᱛᱚ ᱚᱱᱟ ᱠᱷᱮᱞᱳᱰ ᱦᱚᱸ ᱱᱚᱝᱠᱟ ᱵᱩᱡᱷᱟᱹᱜ ᱠᱟᱱᱟ, ᱱᱚᱣᱟ ᱢᱤᱫᱴᱮᱱ ᱰᱨᱟᱢᱟ ᱠᱟᱱᱟ, ᱜᱟᱭᱟᱱ ᱠᱟᱱᱟ᱾ ᱛᱚ ᱚᱱᱟ ᱠᱷᱮᱞ ᱠᱷᱚᱱ ᱜᱮ ᱱᱚᱣᱟ ᱠᱷᱮᱞᱳᱰ ᱫᱚ ᱦᱩᱭ ᱟᱠᱟᱱᱟ᱾ ᱟᱨ ᱚᱱᱟ ᱠᱷᱚᱱ ᱱᱚᱛᱮ ᱵᱚ ᱦᱤᱡᱩᱜ ᱠᱟᱱ, ᱟᱵᱚ ᱱᱮᱛᱟᱨ ᱵᱚᱱ ᱧᱮᱞ ᱠᱟᱫᱟ, ᱜᱚᱴᱟ ᱠᱚ PCC ᱟᱠᱟᱫᱼᱟ᱾ ᱢᱟᱲᱟᱝ ᱛᱟᱦᱮᱸ ᱞᱮᱱᱟ ᱠᱩᱞᱦᱤ ᱫᱚ ᱮᱠᱮᱱ ᱛᱟᱦᱮᱸ ᱞᱮᱱᱟ ᱫᱷᱩᱲᱤ ᱠᱚ, ᱦᱩᱰᱤᱧ ᱦᱩᱰᱤᱧ ᱜᱤᱫᱽᱨᱟᱹ ᱠᱚ, ᱦᱩᱰᱤᱧ ᱦᱩᱰᱤᱧ ᱜᱤᱫᱽᱨᱟᱹ ᱠᱚ ᱠᱩᱞᱦᱤ ᱨᱮ ᱜᱤᱛᱤᱞ ᱨᱮᱭᱟᱜ ᱚᱲᱟᱜ ᱠᱚ ᱵᱮᱱᱟᱣᱟ, ᱚᱲᱟᱜ ᱠᱚ ᱵᱮᱱᱟᱣᱟ, ᱠᱷᱟᱯᱨᱟ ᱨᱮᱱᱟᱜ ᱫᱟᱠᱟ ᱠᱚ ᱩᱱᱠᱩ ᱠᱚ ᱪᱚᱸᱫᱟᱭᱟ, ᱯᱮᱲᱟ ᱠᱚ ᱦᱮᱡ ᱞᱮᱱᱠᱷᱟᱱ ᱡᱤᱞ ᱠᱚ ᱟᱹᱜᱩᱭᱟ, ᱟᱨ ᱠᱚ ᱡᱚᱦᱟᱨ ᱠᱚᱣᱟ ᱠᱚ, ᱞᱚᱴᱟ ᱫᱟᱜ ᱠᱚ ᱤᱭᱟᱹ ᱟᱠᱚᱣᱟ, ᱥᱟᱢᱟᱝ ᱟᱠᱚᱣᱟ᱾ ᱠᱩᱲᱤ ᱜᱤᱫᱽᱨᱟᱹ ᱫᱚ ᱛᱚᱲᱟ ᱠᱚ ᱛᱩᱫᱟ, ᱠᱚᱲᱟ ᱜᱤᱫᱽᱨᱟᱹ ᱫᱚᱠᱚ ᱥᱤᱭᱟ᱾ ᱚᱱᱠᱟᱛᱮ ᱚᱱᱠᱟᱛᱮ ᱫᱚ ᱟᱫᱚ ᱚᱱᱟ ᱢᱤᱫᱴᱮᱱ ᱠᱷᱮᱞ ᱠᱟᱱᱟ᱾ ᱠᱷᱮᱞ ᱫᱚ ᱚᱱᱟ ᱞᱟᱹᱜᱤᱫ ᱠᱷᱮᱞ ᱟᱠᱚ ᱡᱮ ᱟᱜᱟᱢ ᱨᱮᱦᱚᱸ ᱟᱠᱚ ᱢᱤᱫᱴᱮᱱ ᱵᱷᱚᱵᱤᱥᱥᱚᱛ ᱨᱮ ᱠᱟᱹᱢᱤᱭᱟᱠᱚ᱾ ᱚᱱᱟ ᱞᱟᱹᱜᱤᱫ ᱜᱮ ᱱᱚᱣᱟ, ᱚᱱᱟ ᱠᱚᱨᱮ ᱠᱷᱚᱱ ᱜᱮ ᱱᱚᱣᱟ ᱫᱚ ᱜᱟᱭᱟᱱ ᱮᱦᱚᱵ ᱟᱠᱟᱱᱟ᱾ ᱟᱨ ᱱᱤᱛᱚᱜ ᱞᱟᱥᱴ ᱨᱮᱫᱚ ᱡᱟᱦᱟᱸ ᱦᱩᱭᱩᱜ ᱠᱟᱱᱟ ᱜᱩᱲᱤ ᱜᱟᱹᱲᱤ᱾ ᱴᱷᱮᱸᱜᱟ ᱜᱟᱹᱰᱤ ᱠᱚ ᱢᱮᱛᱟᱜᱼᱟ᱾ ᱴᱷᱮᱸᱜᱟ ᱜᱟᱹᱰᱤ ᱨᱮ ᱥᱟᱠᱨᱟᱛ ᱡᱚᱠᱷᱚᱱ ᱦᱩᱭᱩᱜᱼᱟ, ᱚᱱᱟ ᱦᱚᱸ ᱟᱹᱰᱤ ᱪᱮᱦᱨᱟ ᱠᱚ ᱥᱟᱡᱟᱣ ᱠᱚᱜᱼᱟ, ᱫᱩᱣᱟᱹᱨ ᱫᱩᱣᱟᱹᱨ ᱠᱚ ᱥᱮᱱᱚᱜᱼᱟ ᱟᱨ ᱚᱸᱰᱮ ᱠᱚ ᱥᱮᱨᱮᱧᱟ, ᱵᱷᱤᱞᱠᱤᱭᱟᱠᱚ, ᱞᱟᱸᱫᱟ ᱦᱚᱪᱚ ᱠᱚᱣᱟ ᱠᱚ, ᱛᱷᱩᱛᱤᱭᱟᱠᱚ, ᱛᱟᱢᱥᱟᱭᱟᱠᱚ᱾ ᱛᱚ ᱱᱚᱣᱟ ᱦᱚᱸ ᱢᱤᱫᱴᱮᱱ ᱜᱟᱭᱟᱱ ᱠᱟᱱᱟ᱾ ᱱᱚᱣᱟ ᱫᱚ ᱥᱮᱫᱟᱭ ᱠᱷᱚᱱ ᱦᱮᱡ ᱟᱹᱜᱩ ᱟᱠᱟᱱᱟ, ᱱᱤᱛᱚᱜ ᱦᱚᱸ ᱥᱚᱢᱚᱭ ᱥᱚᱢᱚᱭ ᱨᱮ ᱦᱤᱡᱩᱜᱼᱟ, ᱥᱚᱢᱚᱭ ᱥᱟᱠᱨᱟᱛ ᱨᱮ ᱱᱚᱣᱟ ᱵᱚᱱ ᱧᱟᱢᱮᱫ ᱜᱮᱭᱟ᱾ ᱟᱫᱚ ᱡᱟᱦᱟᱸ ᱟᱵᱚ ᱫᱚ ᱵᱚᱸᱜᱟ ᱵᱩᱨᱩ ᱨᱮ ᱯᱟᱹᱛᱭᱟᱹᱣ ᱦᱚᱲ ᱠᱟᱱᱟ ᱵᱚ, ᱵᱚᱸᱜᱟ ᱵᱩᱨᱩ ᱨᱮ ᱯᱟᱹᱛᱭᱟᱹᱣ ᱦᱚᱲ ᱫᱚ ᱪᱮᱫ? ᱱᱚᱣᱟ ᱡᱮ ᱜᱩᱨᱩ ᱪᱮᱞᱟ ᱵᱚ ᱫᱩᱲᱩᱵ ᱠᱚᱣᱟ, ᱜᱩᱨᱩ ᱪᱮᱞᱟ ᱵᱚ ᱫᱩᱲᱩᱵ ᱠᱷᱟᱱ ᱚᱸᱰᱮ ᱟᱡ ᱨᱩᱢ ᱰᱟᱠᱟᱣ ᱦᱩᱭᱩᱜᱼᱟ, ᱟᱭᱢᱟ ᱞᱮᱠᱟᱱ ᱵᱚᱸᱜᱟ ᱠᱚ ᱦᱤᱡᱩᱜᱼᱟ᱾ ᱟᱫᱚ ᱩᱱᱠᱩ ᱡᱩᱫᱤ ᱵᱤᱧ ᱵᱚᱸᱜᱟ ᱦᱮᱡ ᱠᱟᱛᱮ ᱠᱷᱮᱧᱪᱮᱲ ᱵᱟᱲᱟᱭᱟᱠᱚ, ᱡᱩᱫᱤ ᱦᱟᱹᱬᱩ ᱵᱚᱸᱜᱟ ᱦᱮᱡ ᱠᱷᱟᱱ ᱫᱚᱱ ᱵᱟᱲᱟᱭᱟᱠᱚ, ᱟᱭᱢᱟ ᱞᱮᱠᱟᱱ ᱱᱤᱛᱚᱜ ᱵᱚᱸᱜᱟ ᱠᱚ ᱦᱤᱡᱩᱜᱼᱟ, ᱟᱵᱚ ᱞᱮᱠᱟ ᱠᱚ ᱮᱠᱴᱤᱝᱟ᱾ ᱠᱷᱟᱱ ᱱᱚᱣᱟ ᱦᱚᱸ ᱢᱤᱫᱴᱮᱱ ᱠᱷᱮᱞᱳᱰ ᱞᱮᱠᱟ ᱠᱟᱱ ᱜᱮᱭᱟ᱾ ᱟᱫᱚ ᱱᱚᱣᱟ ᱠᱚ ᱠᱷᱮᱞᱳᱰ ᱛᱟᱞᱟ ᱛᱮᱜᱮ ᱱᱮᱛᱟᱨ ᱨᱮᱱ ᱚᱱᱚᱞᱤᱭᱟᱹ ᱫᱚ ᱚᱱᱟ ᱠᱚ ᱧᱮᱞ ᱵᱟᱲᱟ ᱠᱟᱛᱮ ᱜᱮ ᱰᱨᱟᱢᱟ ᱠᱚ, ᱰᱨᱟᱢᱟ ᱞᱮᱠᱟ ᱠᱚ ᱵᱮᱱᱟᱣ ᱠᱮᱫᱟ ᱠᱚ᱾ ᱟᱨ ᱱᱚᱣᱟ ᱠᱚ ᱠᱟᱛᱮ ᱡᱩᱫᱤ ᱚᱞ ᱰᱨᱟᱢᱟ ᱨᱮᱱᱟᱜ ᱥᱤᱨᱡᱚᱱ ᱫᱚ ᱱᱚᱝᱠᱟ ᱦᱩᱭᱱᱟ ᱡᱮ ᱢᱤᱫ ᱫᱷᱟᱣ ᱱᱚᱝᱠᱟ ᱜᱮ ᱯᱟᱛᱟ ᱵᱩᱨᱩ ᱦᱩᱭᱩᱜ ᱠᱟᱱᱟ ᱟᱵᱚ ᱥᱟᱱᱛᱟᱲ ᱥᱚᱢᱟᱡᱽ ᱨᱮ, ᱯᱟᱛᱟ ᱵᱩᱨᱩ ᱫᱚᱢᱮᱞ ᱫᱚᱢᱮᱞ ᱦᱚᱲ ᱠᱚ ᱪᱟᱞᱟᱜ ᱛᱟᱦᱮᱸᱫ, ᱛᱩᱢᱫᱟᱜ ᱴᱟᱢᱟᱠ ᱮᱢᱟᱱ ᱠᱚ ᱵᱷᱟᱹᱨᱭᱟᱹ ᱟᱛᱮ᱾ ᱟᱨ ᱩᱱ ᱡᱚᱠᱷᱚᱱ ᱫᱚ ᱪᱮᱫ ᱵᱟᱝᱞᱟ ᱛᱮᱠᱚ ᱥᱮᱨᱮᱧ ᱛᱟᱦᱮᱸᱫ, ᱟᱹᱰᱤ ᱜᱟᱱ ᱟᱵᱚᱣᱟᱜ ᱥᱮᱨᱮᱧ ᱨᱮ ᱢᱮᱱᱟᱜᱼᱟ, ᱦᱚᱲ ᱥᱮᱨᱮᱧ ᱨᱮ ᱢᱮᱱᱟᱜᱼᱟ, ᱡᱟᱦᱟᱸ ᱵᱟᱝᱞᱟ ᱛᱮᱜᱮ ᱢᱮᱱᱟᱜᱼᱟ᱾ ᱡᱚᱠᱷᱚᱱ ᱵᱟᱝᱞᱟ ᱛᱮ ᱱᱚᱣᱟ ᱠᱚ ᱥᱮᱨᱮᱧ ᱛᱟᱦᱮᱸᱫ ᱥᱮ, ᱮᱱᱠᱷᱟᱱ ᱟᱹᱰᱤ ᱦᱚᱲ ᱚᱱᱟ ᱥᱟᱶᱛᱟ ᱥᱩᱥᱟᱹᱨᱤᱭᱟᱹ ᱵᱟᱲᱟ ᱠᱚ ᱧᱮᱞ ᱠᱟᱛᱮ ᱠᱚ ᱩᱭᱦᱟᱹᱨ ᱠᱮᱭᱟ ᱡᱮ ᱟᱵᱚ ᱱᱚᱣᱟ ᱡᱤᱱᱤᱥ ᱪᱤᱠᱟ ᱵᱚ ᱠᱚᱱᱴᱨᱳᱞᱟ᱾ ᱚᱸᱰᱮ ᱯᱟᱛᱟ ᱨᱮᱢᱟ ᱩᱱᱟᱹᱜ ᱵᱮᱥ ᱡᱤᱱᱤᱥ ᱵᱟᱝ ᱦᱩᱭᱩᱜ ᱠᱟᱱᱟ, ᱡᱟᱦᱟᱸ ᱛᱤᱱᱟᱹᱜ ᱵᱮᱥ ᱞᱟᱹᱠᱛᱤ ᱠᱟᱱᱟ ᱩᱱᱟᱹᱜ ᱫᱚ ᱵᱮᱥ ᱵᱟᱝ ᱦᱩᱭᱩᱜᱼᱟ, ᱯᱟᱞᱮ ᱦᱚᱲ ᱠᱚ ᱨᱟᱹᱥᱠᱟᱹ ᱛᱮᱠᱚ ᱪᱟᱞᱟᱜᱼᱟ᱾ ᱮᱱᱠᱷᱟᱱ ᱚᱱᱟ ᱠᱚ ᱧᱮᱞ ᱠᱟᱛᱮ ᱥᱟᱶᱛᱟ ᱥᱩᱥᱟᱹᱨᱤᱭᱟᱹ ᱫᱚ ᱢᱤᱫᱴᱮᱱ ᱠᱷᱟᱴᱚ ᱜᱟᱭᱟᱱ ᱠᱚ ᱚᱞ ᱠᱮᱫᱟ, ᱦᱩᱰᱤᱧ ᱦᱩᱰᱤᱧ ᱜᱟᱭᱟᱱ᱾ ᱚᱱᱟ ᱫᱚ ᱟᱹᱛᱩ ᱠᱚᱨᱮ ᱠᱚ ᱫᱮᱠᱷᱟᱣᱟ, ᱟᱹᱛᱩ ᱠᱚᱨᱮ ᱡᱟᱦᱟᱸ ᱯᱟᱨᱟᱵᱽ ᱯᱩᱱᱟᱹᱭ ᱠᱚ ᱦᱩᱭᱩᱜᱼᱟ, ᱡᱟᱦᱟᱸ ᱫᱚᱥᱚᱱ ᱠᱚ ᱦᱩᱭᱩᱜᱼᱟ, ᱟᱫᱚ ᱯᱟᱲᱟ ᱴᱷᱮᱱ ᱠᱚ ᱯᱮᱲᱟ ᱯᱮᱨᱮᱡ ᱞᱮᱱᱠᱷᱟᱱ ᱥᱮ ᱦᱩᱭᱩᱜ ᱠᱚ ᱥᱮ ᱡᱟᱭᱜᱟ ᱵᱷᱤᱛᱤᱨ ᱨᱮ ᱡᱟᱭᱜᱟ ᱵᱟᱝ ᱧᱟᱢᱚᱜ ᱠᱟᱱ, ᱟᱫᱚ ᱚᱱᱟ ᱫᱚ ᱜᱟᱭᱟᱱ ᱠᱚ ᱫᱮᱠᱷᱟᱣ ᱠᱚᱣᱟ᱾ ᱚᱱᱠᱟ ᱚᱱᱠᱟ ᱛᱮᱜᱮ ᱜᱟᱭᱟᱱ ᱠᱚ ᱚᱞ ᱠᱮᱫ ᱛᱮ ᱱᱤᱛᱚᱜ ᱫᱚ ᱡᱟᱦᱟᱸ ᱟᱵᱚ ᱯᱚᱱᱰᱤᱛ ᱨᱚᱜᱷᱩᱱᱟᱛᱷ ᱢᱩᱨᱢᱩ ᱥᱮ ᱵᱤᱫᱽᱭᱟᱥᱟᱜᱚᱨ ᱜᱟᱭᱟᱱ ᱮ ᱚᱞ ᱠᱮᱜᱼᱟ, ᱟᱨ ᱚᱱᱟ ᱜᱟᱭᱟᱱ ᱛᱟᱞᱟᱛᱮ ᱡᱚᱛᱚ ᱡᱤᱱᱤᱥ ᱚᱱᱟ ᱠᱚ ᱥᱚᱫᱚᱨ ᱠᱮᱫᱟ᱾ ᱢᱟ ᱮᱱᱠᱷᱟᱱ ᱤᱱᱟᱹᱜ ᱜᱮ ᱢᱮᱱ ᱠᱟᱛᱮ ᱥᱟᱱᱟᱢ ᱠᱚ ᱡᱚᱦᱟᱨ᱾